Audio Jungle. ᱫᱷᱚᱨᱚᱢ ᱩᱯᱨᱩᱢ ᱮᱢᱚᱜ ᱨᱮᱱᱟᱜ ᱚᱠᱟ ᱜᱮ ᱞᱟᱹᱠᱛᱤ ᱵᱟᱝ ᱛᱟᱦᱮᱸ ᱠᱟᱱᱟ᱾ ᱢᱮᱱᱠᱷᱟᱱ ᱱᱤᱛᱚᱜ ᱱᱚᱝᱠᱟ ᱯᱚᱨᱤᱥᱛᱷᱤᱛᱤ ᱛᱤᱸᱜᱩᱭᱮᱱᱟ ᱡᱮ ᱟᱵᱚᱣᱟᱜ ᱯᱚᱨᱤᱪᱚᱭ ᱮᱢᱚᱜ ᱞᱟᱹᱜᱤᱫ ᱞᱟᱹᱠᱛᱤ ᱯᱟᱲᱟᱜ ᱠᱟᱱᱟ, ᱟᱵᱚᱣᱟᱜ ᱫᱷᱚᱨᱚᱢ ᱩᱯᱨᱩᱢ ᱮᱢᱚᱜ ᱨᱮᱱᱟᱜ ᱞᱟᱹᱠᱛᱤ ᱯᱟᱲᱟᱜ ᱠᱟᱱᱟ᱾ ᱪᱮᱫᱟᱜ ᱥᱮ ᱟᱵᱚᱨᱮᱱ ᱜᱮ ᱢᱟᱭᱟᱝ ᱦᱟᱹᱴᱤᱧ ᱵᱚᱭᱦᱟ, ᱟᱵᱚ ᱠᱷᱚᱱ ᱨᱮᱱ ᱜᱮ ᱵᱚᱭᱦᱟ, ᱩᱱᱠᱩ ᱜᱮ ᱱᱚᱣᱟ ᱟᱵᱚ ᱫᱚᱠᱚ ᱦᱟᱱᱛᱮ ᱱᱟᱛᱮ ᱠᱚ ᱛᱟᱲᱟᱢ ᱞᱚᱥᱚᱫ ᱠᱟᱱᱟ, ᱡᱟᱦᱟᱸ ᱦᱚᱛᱮᱡ ᱛᱮ ᱟᱵᱚ ᱱᱤᱛᱚᱜ ᱯᱨᱚᱢᱟᱱ ᱩᱫᱩᱜ ᱦᱩᱭᱩᱜ ᱠᱟᱱ ᱛᱟᱵᱚᱱᱟ ᱡᱮ ᱟᱞᱮ ᱫᱚ ᱥᱟᱹᱨᱤ ᱫᱷᱚᱨᱚᱢ ᱨᱮᱱ ᱦᱚᱲ ᱠᱟᱱᱟᱞᱮ ᱢᱮᱱᱛᱮ᱾ ᱢᱟᱱᱚᱛᱟᱱ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱠᱟᱛᱷᱟ ᱞᱮᱠᱟᱛᱮ, ᱟᱵᱚ ᱫᱚ ᱦᱚᱲ ᱦᱚᱯᱚᱱ, ᱟᱵᱚᱣᱟᱜ ᱫᱚ ᱢᱤᱫ ᱜᱮᱛᱟᱵᱚᱱᱟ ᱚᱲᱟᱜ ᱫᱩᱣᱟᱹᱨ, ᱢᱤᱫ ᱜᱮᱛᱟᱵᱚᱱᱟ ᱟᱹᱨᱤᱪᱟᱹᱞᱤ᱾ ᱟᱡᱚᱫᱤᱭᱟᱹ ᱵᱩᱨᱩ ᱜᱮ ᱟᱵᱚᱣᱟᱜ ᱥᱮᱸᱫᱽᱨᱟ, ᱛᱮᱞᱠᱩᱯᱤ ᱵᱟᱨᱱᱤ ᱜᱷᱟᱴ ᱜᱮ ᱟᱵᱚᱣᱟᱜ ᱡᱟᱝ ᱵᱟᱦᱟ ᱵᱳᱦᱮᱞ ᱨᱮᱱᱟᱜ ᱴᱷᱟᱶ᱾ ᱱᱤᱭᱟᱹ ᱫᱚ ᱥᱟᱱᱟᱢ ᱠᱚᱜᱮ ᱵᱚᱱ ᱵᱟᱲᱟᱭᱟ᱾ ᱮᱱ ᱨᱮᱦᱚᱸ, ᱱᱤᱭᱟᱹ ᱨᱮᱦᱚᱸ ᱥᱟᱞ ᱢᱮᱥᱟᱞ ᱠᱟᱛᱮ ᱢᱤᱫ ᱵᱟᱨ ᱦᱚᱲ, ᱡᱟᱦᱟᱸᱭ ᱫᱚ ᱥᱟᱱᱟᱢ ᱵᱟᱰᱟᱭ ᱠᱟᱛᱮ ᱨᱮᱦᱚᱸ ᱠᱚ ᱦᱚᱨ ᱰᱟᱦᱟᱨ ᱠᱷᱚᱱ ᱠᱚ ᱦᱟᱱᱛᱮ ᱱᱟᱛᱮ᱾ ᱱᱤᱭᱟᱹ ᱫᱚ ᱟᱵᱚ ᱫᱚ ᱥᱟᱱᱟᱢ ᱵᱚᱱ ᱵᱟᱰᱟᱭᱟ ᱡᱮ ᱟᱵᱚ ᱫᱚ ᱯᱨᱟᱠᱨᱤᱛᱤᱠ ᱫᱷᱚᱨᱚᱢ ᱨᱮᱱ ᱦᱚᱲ ᱠᱟᱱᱟ ᱵᱚᱱ᱾ ᱢᱮᱱᱮᱫ ᱫᱚ ᱡᱟᱦᱟᱸ ᱥᱟᱹᱨᱤᱭᱟ, ᱚᱱᱟᱜᱮ ᱟᱵᱚᱣᱟᱜ ᱫᱚ ᱫᱷᱚᱨᱚᱢ ᱠᱟᱱᱟ᱾ ᱡᱮᱞᱮᱠᱟ ᱫᱤᱠᱩ ᱯᱩᱥᱤᱭᱟᱜ ᱫᱚ ᱚᱠᱚᱭᱟᱜ 10ᱴᱤ ᱛᱤ ᱢᱮᱱᱟᱜ ᱛᱟᱭᱟ, ᱚᱠᱚᱭᱟᱜ ᱫᱚ 10ᱴᱤ ᱵᱚᱦᱚᱜ ᱢᱮᱱᱟᱜ ᱛᱟᱭᱟ, ᱚᱠᱚᱭᱟᱜ ᱫᱚ ᱢᱚᱬᱮ ᱜᱚᱴᱮᱡ ᱵᱚᱦᱚᱜ ᱢᱮᱱᱟᱜ ᱛᱟᱭᱟ, ᱟᱨ ᱢᱮᱱᱟᱜ ᱛᱟᱭᱟ ᱥᱮ ᱵᱟᱹᱱᱩᱜ ᱛᱟᱭᱟ ᱥᱮ ᱚᱠᱚᱭ ᱧᱮᱞ ᱟᱠᱟᱫᱮᱭᱟ? ᱥᱮ ᱡᱟᱦᱟᱸᱭ ᱵᱚᱱ ᱧᱮᱞ ᱟᱠᱟᱫ ᱠᱚᱣᱟ? ᱦᱚᱲᱟᱜ ᱠᱟᱛᱷᱟ ᱟᱸᱡᱚᱢ ᱛᱮ, ᱦᱚᱲ ᱡᱟᱦᱟᱸ ᱠᱚ ᱵᱩᱡᱷᱟᱹᱣ, ᱵᱟᱝᱞᱟ ᱵᱩᱡᱷᱟᱹᱣ ᱡᱟᱦᱟᱸ ᱠᱚ ᱵᱩᱡᱷᱟᱹᱣ ᱠᱮᱫ ᱵᱚᱱᱟ, ᱚᱱᱟ ᱜᱮ᱾ ᱢᱮᱱᱠᱷᱟᱱ ᱟᱵᱚ ᱥᱟᱱᱛᱟᱲ ᱫᱚ ᱦᱚᱲᱟᱜ ᱠᱟᱛᱷᱟ ᱛᱮᱫᱚ ᱵᱟᱝ ᱵᱚᱱ ᱯᱟᱹᱛᱭᱟᱹᱣᱟ᱾ ᱡᱟᱦᱟᱸ ᱜᱮᱵᱚᱱ ᱵᱚᱸᱜᱟ, ᱟᱯᱱᱟᱨ ᱛᱮᱜᱮ ᱵᱚᱱ ᱵᱚᱸᱜᱟ᱾ ᱡᱟᱦᱟᱸ ᱵᱚᱱ ᱧᱮᱞ ᱧᱟᱢ ᱮᱫᱟ, ᱚᱱᱟ ᱜᱮᱵᱚᱱ ᱵᱚᱸᱜᱟᱭᱟ᱾ ᱡᱮᱞᱮᱠᱟ ᱥᱤᱢ ᱵᱚᱸᱜᱟᱭ ᱠᱟᱱᱟ, ᱥᱤᱢ ᱵᱚᱱ ᱧᱮᱞ ᱧᱟᱢᱮ ᱠᱟᱱᱟ᱾ ᱟᱵᱚᱣᱟᱜ ᱯᱟᱹᱛᱭᱟᱹᱣ, ᱥᱤᱧ ᱵᱚᱸᱜᱟᱭ ᱥᱤᱛᱩᱝ ᱮᱫᱟ, ᱥᱤᱧ ᱵᱚᱸᱜᱟ ᱜᱮ ᱫᱟᱜ ᱮ ᱡᱟᱹᱲᱤᱭᱮᱫᱟ, ᱩᱱᱤᱜᱮ ᱦᱚᱭ ᱦᱤᱸᱥᱤᱫ ᱮ ᱮᱢᱟᱵᱚᱱ ᱠᱟᱱᱟ᱾ ᱛᱚ ᱡᱟᱦᱟᱸ ᱢᱮᱫ ᱛᱮᱵᱚᱱ ᱧᱮᱞᱮ ᱠᱟᱱᱟ, ᱥᱮᱛᱟᱜ ᱮ ᱵᱮᱨᱮᱫ ᱠᱟᱱᱟ, ᱴᱷᱤᱠ ᱜᱮ ᱟᱹᱭᱩᱵᱚᱜ ᱠᱟᱱᱟ, ᱛᱟᱦᱞᱮ ᱚᱸᱰᱮ ᱫᱚᱵᱚᱱ ᱧᱮᱞ ᱧᱟᱢᱮ ᱠᱟᱱᱟ᱾ ᱛᱚ ᱡᱚᱠᱷᱚᱱ ᱵᱚᱱ ᱧᱮᱞ ᱧᱟᱢᱮ ᱠᱟᱱᱟ, ᱥᱟᱹᱨᱤ ᱜᱮ ᱚᱱᱟ ᱜᱮ ᱥᱟᱹᱨᱤ ᱠᱟᱱᱟ᱾ ᱡᱮ ᱵᱚᱸᱜᱟ ᱢᱮᱱᱟᱭᱟ ᱥᱮ ᱵᱟᱝ, ᱢᱤᱫᱴᱮᱱ ᱫᱷᱚᱱᱫᱚ ᱨᱮᱠᱚ ᱫᱚᱦᱚᱭᱮᱫ ᱵᱚᱱᱟ, ᱚᱱᱠᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱡᱟᱦᱟᱸ ᱵᱚᱱ ᱧᱮᱞ ᱮᱫᱟ, ᱚᱱᱟ ᱜᱮ᱾ ᱫᱟᱨᱮ ᱨᱮᱵᱚᱱ ᱵᱚᱸᱜᱟᱭᱮᱫᱟ, ᱡᱟᱦᱮᱨ ᱛᱷᱟᱱ ᱨᱮ, ᱥᱟᱨᱡᱚᱢ ᱫᱟᱨᱮ᱾ ᱟᱨ ᱤᱧ ᱢᱮᱱᱫᱟ, ᱪᱮᱫ ᱦᱚᱸ ᱵᱟᱭ ᱟᱵᱚ ᱫᱚ ᱩᱯᱠᱟᱹᱨ ᱫᱟᱲᱮᱭᱟᱵᱚᱱᱟ ᱡᱟᱦᱮᱨ ᱛᱷᱟᱱ ᱨᱮ᱾ ᱢᱮᱱᱠᱷᱟᱱ ᱚᱱᱟ ᱨᱮᱱᱟᱜ ᱥᱟᱠᱟᱢ ᱛᱮ ᱟᱵᱚ ᱩᱯᱠᱟᱹᱨ ᱵᱚᱱᱟᱭ, ᱚᱱᱟ ᱨᱮᱱᱟᱜ ᱩᱱᱠᱩ ᱠᱚ ᱢᱮᱛᱟᱧ ᱠᱟᱱᱟ, "ᱟᱢ ᱥᱟᱹᱨᱤ ᱫᱷᱚᱨᱚᱢ ᱱᱤᱭᱮ ᱪᱮᱫ ᱦᱚᱸ ᱟᱞᱚᱢ ᱢᱮᱱᱟ, ᱥᱟᱹᱨᱤ ᱫᱷᱚᱨᱚᱢ ᱱᱤᱭᱮ ᱟᱞᱚᱢ ᱨᱚᱲᱟ, ᱵᱟᱝᱠᱷᱟᱱ ᱞᱮ ᱨᱟᱯᱟᱜ ᱨᱚᱝᱜᱚ ᱯᱮᱭᱟ᱾" ᱛᱮᱦᱮᱧ ᱱᱚᱰᱮ ᱦᱮᱡ ᱥᱮᱴᱮᱨ ᱟᱠᱟᱱ ᱟᱭᱳ ᱛᱟᱠᱚ, ᱵᱟᱵᱟ ᱛᱟᱠᱚ, ᱛᱮᱦᱮᱧ ᱦᱩᱞᱥᱟᱹᱭ ᱟᱲᱟᱝ ᱛᱤᱧ ᱞᱟᱹᱭ ᱟᱯᱮ ᱠᱟᱱ ᱛᱟᱵᱚᱱᱟ᱾ ᱠᱟᱨᱚᱱ ᱛᱮᱦᱮᱧ 1950 ᱥᱟᱞ ᱨᱮᱱᱟᱜ ᱛᱮᱦᱮᱧᱟᱜ ᱫᱤᱱ ᱨᱮ ᱵᱟᱵᱟ ᱛᱤᱞᱠᱟᱹ ᱡᱟᱱᱟᱢ ᱞᱮᱱᱟ, ᱚᱱᱟᱛᱮ ᱛᱮᱦᱮᱧ ᱫᱚ ᱦᱩᱞᱥᱟᱹᱭ ᱟᱲᱟᱝ ᱠᱟᱛᱷᱟ ᱥᱮ ᱦᱩᱞᱥᱟᱹᱭ ᱢᱟᱨᱟᱝ ᱤᱧᱟᱹᱜ ᱦᱚᱲᱢᱚ ᱨᱮᱦᱚᱸ ᱫᱟᱨᱟᱭ ᱠᱟᱱᱟ᱾ ᱛᱮᱦᱮᱧᱤᱧ ᱞᱟᱹᱭ ᱛᱟᱵᱚᱱᱟ ᱵᱟᱵᱟ ᱛᱟᱠᱚ, ᱡᱟᱦᱟᱸᱭ ᱠᱚ ᱥᱮᱸᱜᱮᱞ ᱛᱮ ᱚᱵᱷᱤᱡᱟᱱ ᱠᱚ ᱮᱦᱚᱵ ᱠᱟᱫᱟ, ᱧᱮᱞ ᱛᱟᱵᱚᱱᱟ ᱠᱚ ᱢᱤᱫ ᱫᱤᱱ ᱩᱱᱠᱩ ᱜᱚᱴᱟ ᱥᱟᱱᱛᱟᱲ ᱥᱚᱢᱟᱡᱽ ᱠᱚ ᱡᱩᱸᱰᱤ ᱪᱟᱵᱟᱭᱟ᱾ ᱟᱨ ᱵᱟᱵᱟ ᱛᱟᱠᱚ, ᱟᱵᱚ ᱫᱚ ᱟᱵᱚᱣᱟᱜ ᱞᱟᱲᱦᱟᱭ ᱫᱚ ᱥᱟᱹᱜᱩᱱ ᱞᱚᱴᱟ ᱫᱟᱜ ᱛᱮ᱾ ᱫᱷᱤᱨᱮᱱᱫᱨᱚᱱᱟᱛᱷ ᱵᱟᱥᱠᱮᱭᱟᱜ ᱯᱩᱛᱷᱤ, ᱢᱤᱫᱴᱤᱡ ᱱᱟᱜᱟᱢ ᱧᱩᱛᱩᱢᱟᱱ ᱱᱟᱜᱟᱢᱤᱭᱟᱹ, ᱩᱱᱤᱭᱟᱜ ᱯᱩᱛᱷᱤ ᱨᱤᱧ ᱯᱟᱲᱦᱟᱣ ᱧᱟᱢ ᱟᱠᱟᱫ ᱛᱟᱵᱚᱱᱟ ᱡᱮ ᱥᱟᱱᱛᱟᱲ ᱠᱚᱫᱚ ᱵᱤᱪᱟᱨ ᱟᱠᱚ, ᱟᱪᱟᱨ ᱟᱠᱚ ᱥᱟᱹᱜᱩᱱ ᱞᱚᱴᱟ ᱫᱟᱜ ᱛᱮ, ᱡᱮ ᱵᱤᱪᱟᱨ ᱟᱪᱟᱨ ᱥᱟᱨ ᱠᱚᱜ ᱛᱟᱞᱮ ᱢᱟ, ᱥᱟᱹᱜᱩᱱ ᱠᱚᱜ ᱛᱟᱞᱮ ᱢᱟ᱾ ᱛᱤᱥ ᱦᱚᱸ ᱩᱱᱠᱩ ᱫᱚ ᱥᱮᱸᱜᱮᱞ ᱛᱮᱫᱚ ᱵᱟᱝ ᱠᱚ ᱛᱩᱨᱩ ᱠᱚ ᱠᱟᱱᱟ᱾ ᱟᱞᱮ ᱦᱩᱞ ᱠᱚ ᱮᱢᱟ ᱦᱟᱯᱮ ᱠᱟᱱᱟ, ᱮᱢᱟ ᱦᱟᱞᱮ ᱠᱟᱱᱟ, ᱨᱟᱱ ᱞᱮ ᱠᱚᱴᱮᱡ ᱟᱯᱮᱭᱟ᱾ ᱤᱧ ᱱᱚᱣᱟ ᱟᱡᱚᱫᱤᱭᱟᱹ ᱞᱟᱛᱟᱨ ᱨᱮ, ᱟᱡᱚᱫᱤᱭᱟᱹ ᱥᱮ ᱟᱡᱚᱫᱤᱭᱟᱹ ᱞᱟᱛᱟᱨ ᱨᱮ ᱚᱲᱟᱜ ᱛᱟᱹᱧ, ᱟᱹᱰᱤ ᱚᱸᱰᱮ ᱥᱤᱠᱚᱲ ᱵᱟᱠᱚᱲ ᱢᱮᱱᱟᱜᱼᱟ᱾ ᱢᱤᱫ ᱫᱷᱟᱣ ᱧᱮᱞ ᱠᱚᱜᱮᱭᱟ ᱪᱮᱫ ᱞᱮᱠᱟ ᱠᱟᱛᱮ ᱠᱚ ᱵᱩᱡᱷᱟᱹᱣ ᱤᱧᱟ ᱥᱮ ᱪᱮᱫ ᱞᱮᱠᱟ ᱠᱟᱛᱮ ᱨᱟᱱ ᱠᱚ ᱠᱚᱴᱮᱡ ᱟᱹᱧᱟ, ᱚᱱᱟ ᱢᱤᱫ ᱫᱷᱟᱣ ᱧᱮᱞ ᱠᱚᱜᱮᱭᱟ ᱛᱮᱦᱮᱧ᱾ ᱠᱟᱛᱷᱟ ᱪᱮᱫ, ᱤᱧ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱤᱧ ᱵᱚᱸᱜᱟ ᱵᱩᱨᱩ ᱟᱠᱟᱫᱟ, ᱤᱧ ᱵᱟᱵᱟᱭ ᱵᱚᱸᱜᱟ ᱵᱩᱨᱩᱭᱮᱫᱟ, ᱤᱧ ᱫᱩᱫᱩ ᱵᱟᱭ ᱵᱚᱸᱜᱟ ᱵᱩᱨᱩ ᱟᱠᱟᱫᱟ, ᱤᱧ ᱫᱟᱫᱟ ᱦᱟᱲᱟᱢᱮ ᱵᱚᱸᱜᱟ ᱵᱩᱨᱩ ᱟᱠᱟᱫᱟ᱾ ᱟᱨ ᱚᱸᱰᱮ ᱛᱮᱦᱮᱧ ᱚᱠᱟ ᱫᱷᱚᱨᱚᱢᱮᱢ ᱥᱟᱜᱟᱲ ᱟᱹᱜᱩᱣᱟᱹᱧ ᱠᱟᱱᱟ, ᱚᱱᱟ ᱫᱚ ᱛᱤᱥ ᱦᱚᱸ ᱵᱟᱭ ᱢᱟᱱᱟᱣ ᱫᱟᱲᱮᱭᱟᱜᱼᱟ ᱨᱚᱵᱤᱞᱟᱞ ᱢᱟᱱᱰᱤ ᱫᱚ᱾ ᱨᱚᱵᱤᱞᱟᱞ ᱢᱟᱱᱰᱤ ᱫᱚ ᱮᱠᱷᱮᱱ ᱥᱟᱹᱨᱤ ᱠᱟᱛᱷᱟ ᱫᱚ ᱵᱟᱭ ᱞᱟᱹᱭᱟ, ᱵᱚᱨᱚᱝ ᱯᱮ ᱫᱷᱟᱯ ᱞᱟᱦᱟ ᱨᱮᱭᱟᱜ ᱥᱟᱹᱨᱤ ᱠᱟᱛᱷᱟᱭ ᱞᱟᱹᱭᱟ᱾ ᱚᱱᱟᱛᱤᱧ ᱢᱮᱱᱟ, ᱡᱟᱦᱟᱸ ᱠᱚ ᱠᱚᱨᱟᱣ ᱫᱟᱲᱮᱭᱟᱜ ᱠᱟᱱᱟ, ᱠᱚᱨᱟᱣ ᱯᱮ᱾ ᱰᱤᱥᱴᱟᱵᱤᱝ ᱠᱟᱱᱟ ᱠᱚ ᱡᱮ ᱨᱚᱵᱤᱞᱟᱞ ᱢᱟᱱᱰᱤ ᱚᱠᱟ ᱨᱮᱦᱚᱸ ᱠᱟᱛᱷᱟ ᱟᱞᱚᱭ ᱢᱮᱱ ᱫᱟᱲᱮᱭᱟᱜ ᱢᱟ ᱢᱮᱱᱛᱮ᱾ ᱪᱮᱫᱟᱜ? ᱚᱠᱟᱨᱮ ᱵᱚᱛᱚᱨ ᱛᱟᱯᱮ? ᱩᱱᱠᱩ ᱫᱚᱠᱚ ᱢᱮᱱ ᱮᱫᱟ, ᱢᱟᱨᱮ ᱰᱟᱦᱟᱨ ᱢᱟᱨᱮ ᱵᱚᱱ ᱵᱟᱹᱜᱤᱭᱟ, ᱱᱟᱣᱟ ᱰᱟᱦᱟᱨ ᱥᱮ ᱱᱟᱣᱟ ᱩᱭᱦᱟᱹᱨ ᱵᱚᱱ ᱟᱹᱜᱩᱭᱟ᱾ ᱟᱨ ᱠᱚ ᱢᱮᱛᱟᱧ ᱠᱟᱱᱟ, ᱟᱯᱮ ᱜᱮ ᱜᱩᱨᱩ ᱜᱚᱢᱠᱮ ᱫᱚᱯᱮ ᱚᱯᱚᱢᱟᱱᱮ ᱠᱟᱱᱟ᱾ ᱛᱮᱦᱮᱧᱤᱧ ᱢᱮᱱᱟ, ᱥᱟᱨᱱᱟ ᱫᱷᱚᱨᱚᱢ ᱥᱟᱱᱛᱟᱲ ᱠᱚᱜᱮ ᱜᱩᱨᱩ ᱜᱚᱢᱠᱮ ᱫᱚᱠᱚ ᱚᱯᱚᱢᱟᱱᱮ ᱠᱟᱱᱟ᱾ ᱯᱳᱭᱞᱳ ᱛᱮᱫᱚᱧ ᱢᱮᱱᱟ, ᱯᱚᱱᱰᱤᱛ ᱨᱚᱜᱷᱩᱱᱟᱛᱷ ᱢᱩᱨᱢᱩ 1979 ᱥᱟᱞ ᱨᱮᱱᱟᱜ 2 ᱡᱩᱱ ᱴᱮᱱᱜᱚᱱᱟ ᱰᱟᱹᱦᱤ ᱨᱮ ᱚᱠᱚᱭ ᱢᱟᱱ ᱥᱚᱱᱢᱟᱱ ᱮᱢ ᱟᱠᱟᱫᱮᱭᱟ ᱥᱟᱹᱨᱤ ᱫᱷᱚᱨᱚᱢ ᱥᱟᱱᱛᱟᱲ ᱥᱮ ᱥᱟᱨᱱᱟ ᱥᱟᱱᱛᱟᱲ ᱠᱚ? ᱛᱮᱦᱮᱧ ᱩᱱᱠᱩ ᱡᱚᱵᱟᱵ ᱠᱚ ᱮᱢ ᱫᱟᱲᱮᱭᱟᱜᱼᱟ? ᱟᱨ ᱠᱚ ᱢᱮᱱ ᱮᱫᱟ ᱥᱟᱹᱨᱤ ᱯᱚᱱᱰᱤᱛ ᱨᱚᱜᱷᱩᱱᱟᱛᱷ ᱢᱩᱨᱢᱩᱣᱟᱜ ᱦᱤᱛᱟᱹᱞ ᱯᱩᱛᱷᱤᱢ ᱯᱟᱲᱦᱟᱣ ᱟᱠᱟᱫᱟ?" ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱛᱚ ᱦᱤᱛᱟᱹᱞ ᱯᱩᱛᱷᱤᱧ ᱯᱟᱲᱦᱟᱣ ᱟᱠᱟᱫᱟ᱾ ᱤᱱᱟᱹ ᱦᱟᱱᱮ ᱯᱩᱨᱩᱞᱤᱭᱟᱹ ᱵᱳᱭ ᱢᱮᱞᱟ ᱨᱮᱠᱚ ᱪᱮᱞᱮᱧᱡᱽ ᱟᱹᱫᱤᱧ ᱛᱟᱦᱮᱸᱱ, ᱜᱚᱢᱠᱮ ᱯᱩᱨᱩᱞᱤᱭᱟᱹ ᱵᱳᱭ ᱢᱮᱞᱟ ᱨᱮ ᱪᱟᱞᱟᱜ ᱢᱮ, ᱦᱤᱛᱟᱹᱞ ᱯᱩᱛᱷᱤ ᱦᱟᱛᱟᱣ ᱢᱮ ᱟᱨ ᱯᱟᱲᱦᱟᱣ ᱢᱮ᱾ ᱢᱮᱱ ᱫᱟᱠᱚ ᱯᱳᱭᱞᱳ ᱨᱮᱜᱮ ᱚᱸᱰᱮ ᱯᱳᱭᱞᱳ ᱨᱮᱜᱮ ᱢᱮᱱᱟᱜᱼᱟ ᱥᱟᱨᱱᱟ ᱫᱷᱚᱨᱚᱢ ᱦᱤᱯᱞᱟᱭ ᱠᱟᱛᱷᱟ᱾ ᱚᱱᱟ ᱯᱩᱛᱷᱤ ᱛᱮᱦᱮᱧ ᱵᱟᱵᱟ ᱛᱟᱠᱚ ᱟᱯᱮ ᱴᱷᱮᱱᱤᱧ ᱥᱚᱫᱚᱨ ᱟᱠᱟᱫ ᱛᱟᱵᱚᱱᱟ᱾ ᱚᱱᱟ ᱠᱟᱹᱴᱤᱡ ᱜᱟᱱ ᱥᱚᱢᱚᱭ ᱮᱢᱟᱹᱧ ᱯᱮ, ᱞᱟᱹᱭ ᱥᱚᱫᱚᱨ ᱟᱯᱮ ᱠᱟᱱᱟ᱾ ᱟᱭᱢᱟ ᱡᱤᱱᱤᱥ ᱢᱮᱱᱟᱜᱼᱟ, ᱮᱱᱛᱮ ᱨᱮᱦᱚᱸ ᱱᱚᱣᱟ ᱫᱚᱧ ᱞᱟᱹᱭ ᱜᱮ᱾ ᱩᱱᱠᱩ ᱠᱚ ᱢᱮᱱ ᱫᱟ, ᱟᱢ ᱴᱷᱮᱱ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ 1961-65 ᱥᱟᱞ ᱨᱮᱱᱟᱜ ᱦᱤᱛᱟᱹᱞ ᱢᱮᱱᱟᱜᱼᱟ? ᱢᱮᱱᱫᱟᱹᱧ, ᱵᱟᱹᱱᱩᱜᱼᱟ, ᱚᱠᱟᱨᱤᱧ ᱧᱟᱢᱟ ᱜᱚᱢᱠᱮ ᱞᱟᱹᱭ ᱯᱮ᱾ ᱤᱧ ᱱᱚᱜᱼᱚᱭ ᱚᱱᱟ ᱯᱩᱛᱷᱤ ᱛᱮᱦᱮᱧ ᱡᱚᱜᱟᱲ ᱟᱠᱟᱫ ᱛᱟᱵᱮᱱᱟ, ᱡᱚᱛᱚ ᱟᱭᱳ ᱛᱟᱠᱚ ᱵᱟᱵᱟ ᱛᱟᱠᱚ ᱧᱮᱞ ᱛᱟᱠᱚ ᱯᱮ᱾ ᱟᱨ ᱠᱚ ᱢᱮᱱ ᱫᱟ, ᱱᱚᱜᱼᱚᱭ ᱦᱤᱛᱟᱹᱞ ᱯᱩᱛᱷᱤ ᱦᱟᱛᱟᱣ ᱢᱮ, ᱱᱚᱜᱼᱚᱭ ᱠᱚ ᱦᱟᱛᱟᱣ ᱦᱚᱪᱚ ᱟᱠᱟᱫᱤᱧᱟ᱾ ᱚᱱᱟᱛᱮ ᱱᱟᱦᱟᱜ ᱚᱸᱰᱮ ᱢᱤᱴᱤᱝ ᱨᱮ ᱥᱮᱱ ᱠᱟᱛᱮ ᱱᱚᱣᱟ ᱚᱠᱛᱚ ᱮᱢ ᱠᱟᱛᱮ ᱯᱩᱛᱷᱤᱧ ᱦᱟᱛᱟᱣ ᱟᱠᱟᱫᱟ᱾ ᱟᱨ ᱠᱚ ᱢᱮᱱᱮᱜᱼᱟ, ᱦᱤᱛᱟᱹᱞ ᱨᱮᱱᱟᱜ ᱯᱳᱭᱞᱳ ᱥᱟᱠᱟᱢ ᱨᱮ ᱧᱮᱞ ᱢᱮ, ᱥᱟᱨᱱᱟ ᱫᱷᱚᱨᱚᱢ ᱦᱤᱛᱟᱹᱞ ᱚᱞ ᱢᱮᱱᱟᱜᱼᱟ ᱥᱮ ᱵᱟᱝ? ᱛᱚᱠᱷᱚᱱ ᱫᱚᱧ ᱦᱟᱛᱟᱣ ᱠᱮᱫᱟ, ᱧᱮᱞ ᱠᱮᱫᱟ, ᱦᱮᱸ, ᱥᱟᱹᱨᱤᱜᱮ ᱥᱟᱨᱱᱟ ᱫᱷᱚᱨᱚᱢ ᱦᱤᱛᱟᱹᱞ ᱚᱞ ᱢᱮᱱᱟᱜᱼᱟ᱾ ᱵᱟᱵᱟ ᱛᱟᱠᱚ, ᱱᱚᱰᱮ ᱠᱚ ᱟᱵᱚ ᱫᱚ ᱮᱴᱟᱜ ᱦᱚᱲ ᱫᱚᱠᱚ ᱤᱫᱤᱭᱮᱫ ᱵᱚᱱᱟ, ᱵᱷᱩᱞ ᱨᱟᱥᱛᱟ ᱛᱮᱠᱚ ᱤᱫᱤᱭᱮᱫ ᱵᱚᱱᱟ᱾ ᱠᱟᱨᱚᱱ ᱡᱟᱦᱟᱸᱭ ᱟᱹᱭᱩᱨᱤᱭᱟᱹ ᱠᱟᱱ ᱛᱟᱠᱚ, ᱩᱱᱤ ᱫᱚ ᱥᱟᱱᱛᱟᱲ ᱫᱚ ᱵᱟᱝ ᱠᱟᱱᱟ᱾ ᱟᱨ ᱵᱟᱝᱠᱷᱟᱱ ᱠᱩᱞᱤᱭᱮ ᱯᱮ ᱡᱮ ᱯᱟᱛᱲᱟ ᱴᱟᱭᱴᱮᱞ ᱫᱚ ᱚᱠᱚᱭᱟᱜ ᱠᱟᱱᱟ? ᱥᱟᱱᱛᱟᱲ ᱠᱚᱨᱮᱱ ᱜᱮ ᱢᱤᱫ ᱵᱟᱨ ᱠᱚ ᱚᱠᱟ ᱪᱮᱫ ᱫᱷᱚᱨᱚᱢ ᱠᱚ ᱯᱟᱨᱥᱟᱞ ᱨᱮᱱᱟᱜ ᱥᱮ ᱥᱟᱱᱛᱟᱲ ᱠᱚ ᱵᱚᱰᱮ ᱫᱟᱜ ᱛᱮ ᱟᱹᱨᱩᱵ ᱨᱮᱱᱟᱜ ᱡᱟᱦᱟᱸ ᱥᱟᱹᱨᱤ ᱫᱷᱚᱨᱚᱢ ᱩᱢᱩᱞ ᱵᱟᱭᱥᱤ ᱠᱚ ᱥᱟᱯᱲᱟᱣ ᱮᱫᱟ, ᱱᱚᱣᱟ ᱫᱚ ᱠᱚᱢ ᱜᱚᱨᱚᱵ ᱨᱮᱱᱟᱜ ᱠᱟᱛᱷᱟ ᱫᱚ ᱵᱟᱝ ᱠᱟᱱᱟ᱾ ᱚᱱᱟ ᱠᱷᱟᱹᱛᱤᱨ ᱛᱮ ᱤᱧ ᱟᱨᱚ ᱫᱚᱦᱲᱟ ᱠᱟᱛᱮᱧ ᱥᱟᱨᱦᱟᱣ ᱠᱚᱣᱟ᱾ ᱛᱚ ᱛᱮᱦᱮᱧ ᱜᱟᱞᱢᱟᱨᱟᱣ ᱛᱮᱱᱟᱜ ᱫᱚ ᱱᱚᱣᱟ ᱠᱟᱱᱟ, ᱫᱷᱚᱨᱚᱢ ᱤᱫᱤ ᱠᱟᱛᱮ ᱟᱹᱰᱤ ᱡᱟᱹᱥᱛᱤ ᱱᱚᱰᱮ ᱜᱟᱞᱢᱟᱨᱟᱣ ᱪᱟᱹᱞᱩᱜ ᱠᱟᱱᱟ᱾ ᱫᱷᱚᱨᱚᱢ ᱨᱮᱱᱟᱜ ᱛᱮᱛᱮᱫ ᱯᱟᱨᱥᱟᱞᱚᱜ ᱠᱟᱱᱟ, ᱥᱟᱹᱨᱤ ᱫᱷᱚᱨᱚᱢ ᱤᱫᱤ ᱠᱟᱛᱮ ᱛᱚᱡᱽᱵᱤᱡ ᱦᱩᱭᱩᱜ ᱠᱟᱱᱟ, ᱟᱵᱚᱣᱟᱜ ᱟᱹᱨᱤᱪᱟᱹᱞᱤ, ᱞᱟᱭ ᱞᱟᱠᱪᱟᱨ, ᱱᱮᱭᱟᱢ ᱱᱮᱢᱟᱪᱟᱨ ᱱᱚᱰᱮ ᱵᱟᱠᱷᱮᱲᱚᱜ ᱠᱟᱱᱟ᱾ ᱱᱚᱰᱮ ᱟᱭᱢᱟ ᱥᱟᱹᱨᱤ ᱫᱷᱚᱨᱚᱢ ᱨᱮᱱ ᱡᱟᱦᱟᱸᱭ ᱫᱷᱚᱨᱚᱢ ᱜᱩᱨᱩ ᱛᱟᱠᱚ ᱢᱮᱱᱟᱜ ᱠᱚ ᱛᱟᱵᱚᱱᱟ, ᱫᱷᱚᱨᱚᱢ ᱠᱚ ᱪᱟᱨᱪᱟᱣᱮᱫ ᱛᱟᱵᱚᱱᱟ, ᱱᱚᱰᱮ ᱠᱚ ᱯᱟᱥᱱᱟᱣᱮᱫ ᱛᱟᱵᱚᱱᱟ, ᱚᱱᱟ ᱤᱫᱤ ᱠᱟᱛᱮ ᱫᱚ ᱢᱚᱴᱷᱮ ᱵᱟᱹᱧ ᱞᱟᱹᱭᱟ᱾ ᱪᱮᱫᱟᱜ ᱥᱮ ᱟᱵᱚ ᱫᱚ ᱥᱟᱹᱨᱤ ᱫᱷᱚᱨᱚᱢ ᱥᱟᱱᱛᱟᱲ ᱵᱚ ᱛᱟᱦᱮᱸ ᱠᱟᱱᱟ, ᱥᱟᱹᱨᱤ ᱫᱷᱚᱨᱚᱢ ᱥᱟᱱᱛᱟᱲ ᱢᱮᱱᱟᱜ ᱵᱚᱱᱟ, ᱟᱨ ᱥᱟᱹᱨᱤ ᱫᱷᱚᱨᱚᱢ ᱥᱟᱱᱛᱟᱲ ᱵᱚ ᱛᱟᱦᱮᱱᱟ᱾ ᱛᱮᱦᱮᱧ ᱟᱭᱳ ᱠᱚ, ᱵᱟᱵᱟ ᱠᱚ, ᱵᱚᱭᱦᱟ ᱠᱚ, ᱢᱤᱥᱨᱟ ᱠᱚ, ᱢᱟ ᱢᱤᱫ ᱥᱟᱶᱛᱮ ᱞᱟᱹᱭ ᱛᱟᱵᱚᱱ ᱯᱮ, ᱟᱢᱟᱜ ᱫᱷᱚᱨᱚᱢ, ᱤᱧᱟᱹᱜ ᱫᱷᱚᱨᱚᱢ, ᱥᱟᱹᱨᱤ ᱫᱷᱚᱨᱚᱢ ᱡᱤᱛᱠᱟᱹᱨ᱾ ᱟᱢᱟᱜ ᱫᱷᱚᱨᱚᱢ, ᱤᱧᱟᱹᱜ ᱫᱷᱚᱨᱚᱢ, ᱥᱟᱹᱨᱤ ᱫᱷᱚᱨᱚᱢ ᱡᱤᱛᱠᱟᱹᱨ᱾ ᱚᱱᱟ ᱥᱟᱹᱨᱤ ᱫᱷᱚᱨᱚᱢ ᱵᱮᱲᱦᱟᱭ ᱛᱮᱜᱮ ᱟᱵᱚᱣᱟᱜ ᱱᱚᱣᱟ ᱥᱟᱱᱛᱟᱲ ᱥᱟᱶᱛᱟ ᱢᱮᱱᱟᱜᱼᱟ᱾ ᱚᱱᱟ ᱥᱟᱹᱨᱤ ᱫᱷᱚᱨᱚᱢ ᱵᱮᱲᱦᱟᱭ ᱛᱮᱜᱮ ᱟᱵᱚᱣᱟᱜ ᱞᱟᱭᱼᱞᱟᱠᱪᱟᱨ ᱵᱟᱧᱪᱟᱣ ᱢᱮᱱᱟᱜᱼᱟ, ᱚᱱᱟ ᱥᱟᱹᱨᱤ ᱫᱷᱚᱨᱚᱢ ᱵᱮᱲᱦᱟᱭ ᱛᱮᱜᱮ ᱟᱵᱚᱣᱟᱜ ᱱᱮᱭᱟᱢ ᱱᱮᱢᱟᱪᱟᱨ ᱢᱮᱱᱟᱜᱼᱟ, ᱚᱱᱟ ᱥᱟᱹᱨᱤ ᱫᱷᱚᱨᱚᱢ ᱵᱮᱲᱦᱟᱭ ᱛᱮᱜᱮ ᱟᱵᱚᱣᱟᱜ ᱥᱟᱶᱛᱟ ᱨᱮ ᱟᱵᱚ ᱢᱮᱱᱟᱜ ᱵᱚᱱᱟ, ᱱᱚᱣᱟ ᱛᱮᱦᱮᱧ ᱵᱩᱡᱷᱟᱹᱣ ᱦᱩᱭᱩᱜ ᱛᱟᱵᱚᱱᱟ᱾ ᱚᱱᱟ ᱥᱟᱶᱛᱮ ᱱᱚᱣᱟ ᱫᱷᱚᱨᱚᱢ ᱵᱮᱲᱦᱟᱭ ᱛᱮ ᱡᱟᱦᱟᱸ ᱥᱟᱶᱛᱟ ᱟᱵᱚ ᱢᱮᱱᱟᱜ ᱵᱚᱱᱟ, ᱱᱚᱣᱟ ᱥᱟᱶᱛᱟ ᱨᱮᱱᱟᱜ ᱡᱟᱦᱟᱸᱭ ᱠᱚ ᱠᱷᱟᱢ ᱠᱷᱩᱱᱴᱤ ᱵᱚ ᱢᱮᱛᱟ ᱠᱚ ᱠᱟᱱᱟ, ᱱᱚᱣᱟ ᱥᱟᱶᱛᱟ ᱨᱮᱱᱟᱜ ᱵᱚᱜᱮᱜ ᱠᱟᱱ ᱵᱟᱹᱲᱤᱡᱚᱜ ᱠᱟᱱ ᱨᱮ ᱡᱟᱦᱟᱸᱭ ᱠᱚᱠᱚ ᱫᱚᱞ ᱥᱚᱨᱚᱜ ᱠᱟᱱᱟ, ᱩᱱᱠᱩᱣᱟᱜ ᱠᱟᱛᱷᱟ ᱦᱚᱸᱛᱚ ᱞᱟᱹᱭ ᱦᱩᱭᱩᱜᱼᱟ, ᱩᱱᱠᱩᱣᱟᱜ ᱠᱟᱛᱷᱟ ᱦᱚᱸᱛᱚ ᱟᱸᱡᱚᱢ ᱦᱩᱭᱩᱜᱼᱟ᱾ ᱢᱟᱱᱮ ᱢᱤᱫ ᱠᱟᱛᱷᱟ ᱛᱤᱧ ᱞᱟᱹᱞᱟᱹᱭ ᱠᱟᱱᱟ ᱤᱧ ᱫᱚ, ᱛᱮᱦᱮᱧ ᱢᱟᱹᱡᱷᱤ ᱵᱟᱵᱟ ᱠᱚᱣᱟᱜ ᱠᱟᱛᱷᱟ ᱦᱚᱸ ᱛᱮᱦᱮᱧ ᱩᱭᱦᱟᱹᱨ ᱞᱟᱹᱠᱛᱤ ᱠᱟᱱᱟ, ᱯᱟᱨᱜᱟᱱᱟ ᱵᱟᱵᱟ ᱠᱚᱣᱟᱜ ᱠᱟᱛᱷᱟ ᱩᱭᱦᱟᱹᱨ ᱞᱟᱹᱠᱛᱤ ᱠᱟᱱᱟ᱾ ᱡᱟᱦᱟᱸ ᱥᱟᱶᱛᱟ ᱨᱮ ᱱᱚᱝᱠᱟᱱ ᱥᱟᱶᱛᱟ ᱠᱟᱱ ᱛᱟᱵᱚᱱᱟ, ᱢᱟᱹᱡᱷᱤ ᱵᱮᱲᱦᱟᱭ ᱛᱮ ᱟᱵᱚ ᱢᱚᱬᱮ ᱦᱚᱲ ᱠᱚ ᱱᱩᱱᱟᱹᱜ ᱪᱮᱦᱨᱟᱱ, ᱱᱩᱱᱟᱹᱜ ᱤᱞᱚᱱ ᱜᱚᱞᱚᱱ ᱱᱚᱝᱠᱟᱱ ᱥᱟᱶᱛᱟ ᱵᱚᱱ ᱪᱟᱪᱚ ᱤᱫᱤᱭᱮᱫᱟ, ᱩᱱᱠᱩ ᱢᱟᱱᱚᱛᱟᱱ ᱢᱟᱹᱡᱷᱤ ᱵᱟᱵᱟ ᱠᱚᱣᱟᱜ ᱠᱟᱛᱷᱟ ᱦᱚᱸᱛᱚ ᱢᱮᱱ ᱦᱩᱭᱩᱜᱼᱟ᱾ ᱟᱨ ᱚᱱᱟ ᱥᱟᱶᱛᱟ ᱨᱮᱱ ᱢᱟᱹᱱᱢᱤ ᱠᱚᱣᱟᱜ ᱫᱩᱠ ᱥᱩᱠ ᱨᱮ, ᱚᱱᱟ ᱥᱟᱶᱛᱟ ᱨᱮᱱ ᱢᱟᱹᱱᱢᱤ ᱠᱚᱣᱟᱜ ᱮᱴᱠᱮᱴᱚᱬᱮ ᱨᱮ ᱡᱟᱦᱟᱸᱭ ᱠᱚ ᱯᱟᱨᱚᱢᱮᱫ ᱵᱚᱱᱟ, ᱩᱱᱠᱩ ᱢᱟᱱᱚᱛᱟᱱ ᱯᱟᱨᱜᱟᱱᱟ ᱵᱟᱵᱟᱣᱟᱜ ᱠᱟᱛᱷᱟ ᱠᱚᱣᱟᱜ ᱦᱚᱸ ᱢᱤᱫ ᱵᱟᱨ ᱫᱚ ᱞᱟᱹᱭ ᱦᱩᱭᱩᱜᱼᱟ᱾ ᱪᱮᱫᱟᱜ ᱢᱮᱱ ᱦᱩᱭᱩᱜᱼᱟ? ᱛᱮᱦᱮᱧ ᱜᱟᱯᱟ ᱱᱩᱠᱩ ᱢᱟᱹᱡᱷᱤ ᱵᱟᱵᱟ ᱠᱚ, ᱱᱩᱠᱩ ᱯᱟᱨᱜᱟᱱᱟ ᱵᱟᱵᱟ ᱠᱚ ᱵᱤᱨᱩᱫᱽ ᱨᱮ ᱱᱚᱝᱠᱟᱱ ᱱᱮᱜᱮᱴᱤᱵᱷ ᱠᱟᱛᱷᱟ ᱵᱟᱨᱛᱟ ᱪᱟᱞᱟᱜ ᱠᱟᱱᱟ, ᱱᱚᱝᱠᱟᱱ ᱵᱟᱹᱲᱤᱡ ᱵᱟᱹᱲᱤᱡ ᱠᱟᱛᱷᱟ ᱪᱟᱞᱟᱜ ᱠᱟᱱᱟ᱾ ᱡᱟᱦᱟᱸᱭ ᱢᱟ ᱚᱠᱚᱭ ᱵᱤᱨᱩᱫᱽ ᱨᱮ ᱠᱟᱛᱷᱟ ᱪᱟᱞᱟᱜ ᱠᱟᱱᱟ? ᱢᱟᱹᱡᱷᱤ ᱵᱟᱵᱟ ᱵᱤᱨᱩᱫᱽ ᱨᱮ᱾ ᱚᱠᱚᱭ ᱵᱤᱨᱩᱫᱽ ᱨᱮ ᱨᱚᱲ ᱪᱟᱞᱟᱜ ᱠᱟᱱᱟ? ᱯᱟᱨᱜᱟᱱᱟ ᱵᱟᱵᱟ ᱵᱤᱨᱩᱫᱽ ᱨᱮ᱾ ᱢᱮᱱᱠᱷᱟᱱ ᱛᱮᱦᱮᱧ ᱱᱚᱣᱟ ᱠᱟᱛᱷᱟ ᱩᱭᱦᱟᱹᱨ ᱦᱩᱭᱩᱜ ᱛᱟᱵᱚᱱᱟ, ᱡᱟᱦᱟᱸᱭ ᱠᱚᱠᱚ ᱢᱮᱢᱮᱱ ᱠᱟᱱᱟ, ᱡᱟᱦᱟᱸᱭ ᱠᱚᱠᱚ ᱨᱚᱨᱚᱲ ᱠᱟᱱᱟ, ᱡᱟᱦᱟᱸᱭ ᱠᱚᱠᱚ ᱥᱚᱢᱟᱞᱳᱪᱚᱱᱟᱭᱮᱫᱟ, ᱡᱟᱦᱟᱸᱭ ᱠᱚ ᱦᱟᱱᱟ ᱱᱟᱣᱟ ᱟᱹᱲᱤᱥ ᱯᱷᱟᱹᱲᱤᱥ ᱠᱚ ᱨᱚᱨᱚᱲ ᱠᱟᱱᱟ, ᱠᱷᱟᱹᱞᱤ ᱢᱤᱫᱴᱟᱝ ᱠᱟᱛᱷᱟ ᱵᱚᱱ ᱩᱭᱦᱟᱹᱨᱟ, ᱟᱵᱚ ᱫᱚ ᱥᱟᱹᱨᱤ ᱫᱷᱚᱨᱚᱢ ᱥᱟᱱᱛᱟᱲ ᱠᱟᱱᱟ ᱵᱚ᱾ ᱟᱵᱚ ᱵᱚ ᱡᱟᱱᱟᱢ ᱞᱮᱱᱠᱷᱟᱱ ᱥᱟᱛᱮ ᱥᱟᱹᱲᱤᱢ ᱠᱚ ᱫᱟᱞᱟ, ᱫᱩᱣᱟᱹᱨ ᱜᱟᱱᱟᱰᱤ ᱵᱷᱤᱛᱟᱹᱨ ᱵᱟᱦᱮᱨ ᱨᱮ, ᱫᱩᱣᱟᱹᱨ ᱜᱟᱱᱟᱰᱤ ᱵᱷᱤᱛᱟᱹᱨ, ᱟᱵᱚ ᱡᱚᱠᱷᱚᱱ ᱠᱚ ᱟᱛᱳ ᱨᱮᱱ ᱢᱚᱬᱮ ᱦᱚᱲ ᱠᱚ ᱵᱟᱠᱷᱳᱞ ᱛᱮᱠᱚ ᱫᱟᱹᱲ ᱦᱤᱡᱩᱜᱼᱟ, ᱡᱮᱞᱚᱜ ᱠᱚ ᱪᱷᱟᱹᱴᱭᱟᱹᱨ ᱵᱚᱱᱟ, ᱟᱛᱳ ᱢᱚᱬᱮ ᱦᱚᱲ ᱥᱟᱢᱟᱝ ᱨᱮ ᱫᱟᱹᱭ ᱵᱩᱰᱷᱤ ᱟᱛᱱᱟᱜ ᱥᱟᱠᱟᱢ ᱨᱮ ᱟᱛᱟᱝ ᱠᱟᱛᱮ ᱱᱚᱝᱠᱟᱭ ᱵᱟᱠᱷᱮᱲᱟ, ᱛᱮᱦᱮᱧ ᱵᱟᱵᱟ ᱱᱩᱭ ᱜᱤᱫᱽᱨᱟᱹ ᱟᱛᱱᱟᱜ ᱥᱟᱠᱟᱢ ᱨᱮ ᱟᱛᱟᱝ ᱠᱟᱛᱮ ᱡᱟᱹᱛᱤ ᱵᱟᱵᱟ